ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱞᱟᱥᱟᱬᱦᱮᱫ ᱡᱚᱦᱟᱨ᱾ ᱟᱫᱚ ᱛᱮᱦᱮᱧ ᱱᱚᱜᱼᱚᱭ ᱜᱷᱟᱴᱥᱤᱞᱟᱹ ᱥᱴᱮᱥᱚᱱ ᱨᱮᱞᱤᱧ ᱫᱩᱲᱩᱵ ᱟᱠᱟᱱᱟ᱾ ᱟᱫᱚ ᱩᱱᱤ ᱧᱩᱢ ᱩᱨᱩᱢ ᱜᱚᱢᱠᱮ ᱧᱟᱢ ᱦᱩᱭ ᱟᱠᱟᱱᱟ᱾ ᱩᱱᱤ ᱱᱟᱦᱟᱜ ᱵᱚᱱ ᱧᱮᱞᱮᱭᱟ, ᱤᱧ ᱥᱩᱨ ᱨᱮᱜᱮ ᱫᱩᱲᱩᱵ ᱟᱠᱟᱱᱟᱭ᱾ ᱩᱱᱤ ᱦᱚᱭᱛᱳ ᱡᱚᱛᱚ ᱦᱚᱲ ᱵᱚᱱ ᱵᱟᱰᱟᱭ ᱜᱮᱭᱟ, ᱡᱟᱦᱟᱸᱭ ᱥᱟᱶᱛᱟ ᱫᱚᱨᱚᱫᱤᱭᱟᱹ ᱠᱟᱱᱟ ᱵᱚᱱ, ᱡᱟᱦᱟᱸᱭ ᱪᱤᱠᱤ ᱫᱚᱨᱚᱫᱤᱭᱟᱹ ᱠᱟᱱᱟ ᱵᱚᱱ, ᱩᱱᱠᱩ ᱦᱚᱭᱛᱳ ᱵᱚᱱ ᱵᱟᱲᱟᱭ ᱟᱠᱟᱫ ᱜᱮᱭᱟ᱾ ᱩᱱᱤ ᱫᱚ ᱜᱚᱢᱠᱮ ᱱᱩᱜᱼᱩᱭ ᱛᱟᱨᱟ, ᱱᱩᱭ ᱢᱳᱦᱚᱱ ᱪᱚᱱᱫᱨᱚ ᱵᱟᱥᱠᱮ᱾ ᱡᱚᱦᱟᱨ, ᱢᱳᱦᱚᱱ ᱪᱚᱱᱫᱨᱚ ᱵᱟᱥᱠᱮ ᱤᱧ ᱫᱚ, ᱟᱯᱮ ᱥᱟᱱᱟᱢ ᱠᱚ ᱡᱚᱦᱟᱨ᱾ ᱦᱚᱞᱚᱝ ᱜᱟᱰᱟ ᱥᱟᱥᱟᱯᱲᱟᱣᱤᱡ᱾ ᱦᱚᱞᱚᱝ ᱜᱟᱰᱟ᱾ ᱟᱫᱚ ᱱᱩᱭ ᱵᱚᱱ ᱧᱮᱞ ᱧᱟᱢᱮ ᱠᱟᱱᱟ᱾ ᱟᱫᱚ ᱱᱚᱰᱮ ᱤᱧ ᱥᱩᱨ ᱨᱮᱭ ᱫᱩᱲᱩᱵ ᱜᱚᱫ ᱮᱱᱟ, ᱤᱧ ᱱᱚᱰᱮᱧ ᱫᱩᱲᱩᱵ ᱟᱠᱟᱱᱟ, ᱜᱟᱹᱰᱤ ᱛᱟᱺᱜᱤ ᱛᱟᱲᱟᱜ ᱨᱤᱧ ᱢᱤᱱᱟᱹᱧᱟ, ᱤᱧ ᱦᱚᱸ ᱚᱱᱟ ᱦᱟᱣᱲᱟ ᱥᱮᱫ ᱤᱧ ᱪᱟᱞᱟᱜᱼᱟ᱾ ᱟᱫᱚ ᱱᱤᱛᱚᱜ ᱟᱹᱭᱩᱵᱚᱜ ᱠᱟᱱᱟ, ᱜᱟᱹᱰᱤ ᱢᱟ ᱟᱹᱰᱤ ᱞᱮᱴ ᱜᱮ ᱪᱟᱞᱟᱜ ᱠᱟᱱᱟ ᱱᱮᱛᱟᱨ ᱢᱟ᱾ ᱮᱱᱠᱷᱟᱱ ᱱᱩᱭ ᱜᱚᱢᱠᱮ ᱱᱚᱰᱮ ᱧᱟᱢ ᱦᱩᱭᱮᱱᱟ᱾ ᱟᱫᱚ ᱱᱚᱰᱮ ᱤᱧ ᱥᱩᱨ ᱨᱮ ᱟᱹᱰᱤ ᱵᱚᱸᱜᱟ ᱞᱮᱠᱟᱭ ᱥᱮᱴᱮᱨᱮᱱᱟ᱾ ᱟᱫᱚ ᱟᱡ ᱢᱟ ᱵᱟᱭ ᱴᱷᱤᱠᱟᱹᱭᱤᱧ ᱠᱟᱱᱟ, ᱢᱮᱱᱠᱷᱟᱱ ᱤᱧ ᱢᱟᱧ ᱴᱷᱤᱠᱟᱹᱭᱮ ᱠᱟᱱᱟ᱾ ᱤᱧ ᱡᱟᱦᱟᱸ ᱠᱚᱨᱮᱧ ᱫᱟᱬᱟᱱ ᱛᱟᱦᱮᱸᱫ, ᱦᱚᱭᱛᱳ ᱟᱡ ᱫᱚ ᱜᱚᱴᱟ ᱜᱮᱠᱚ ᱱᱮᱣᱛᱟ ᱵᱟᱨᱛᱮᱭᱟ, ᱢᱮᱱᱠᱷᱟᱱ ᱤᱧ ᱦᱚᱸ ᱢᱚᱴᱟᱢᱩᱴᱤᱧ ᱪᱟᱞᱟᱜ ᱜᱮ ᱛᱟᱦᱮᱸᱫ ᱚᱱᱠᱟᱱ ᱟᱠᱷᱲᱟ ᱠᱚᱨᱮ᱾ ᱟᱫᱚ ᱩᱱᱤ ᱜᱚᱢᱠᱮ ᱤᱧ ᱢᱟᱧ ᱧᱮᱞ ᱴᱷᱤᱠᱟᱹ ᱟᱠᱟᱫᱮᱭᱟ, ᱢᱮᱱᱠᱷᱟᱱ ᱟᱡ ᱫᱚ ᱵᱟᱭ ᱧᱮᱞ ᱴᱷᱤᱠᱟᱹᱧ ᱠᱟᱱᱟ᱾ ᱟᱫᱚᱧ ᱠᱩᱞᱤ ᱠᱮᱫᱮᱭᱟ, "ᱯᱟᱛᱷᱟᱢ ᱥᱟᱥᱟᱯᱲᱟᱣᱤᱡ ᱠᱟᱱᱟᱢ ᱪᱮ?" "ᱦᱳᱭ", ᱢᱟᱱᱮ ᱦᱚᱞᱚᱝ ᱜᱟᱰᱟ᱾ "ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ ᱜᱚᱢᱠᱮ, ᱢᱤᱫᱴᱟᱝ ᱠᱩᱞᱤ ᱜᱚᱫ ᱢᱮᱭᱟ᱾" ᱦᱮᱸ, ᱦᱮᱸ᱾ ᱟᱫᱚ ᱱᱚᱣᱟ ᱦᱚᱞᱚᱝ ᱜᱟᱰᱟ ᱡᱟᱦᱟᱸ ᱯᱟᱛᱷᱟᱢ ᱢᱮᱱᱟᱜᱼᱟ, ᱚᱱᱟ ᱫᱚ ᱛᱤᱥ ᱠᱷᱚᱱᱮᱢ ᱮᱦᱚᱵ ᱟᱠᱟᱫᱟ? ᱟᱹᱰᱤ ᱱᱟᱯᱟᱭ ᱠᱩᱠᱞᱤ ᱜᱮ᱾ ᱱᱚᱣᱟ ᱫᱚ 2008 ᱠᱷᱚᱱᱤᱧ ᱮᱦᱚᱵ ᱟᱠᱟᱫᱟ᱾ 2008 ᱠᱷᱚᱱ? 2008 ᱠᱷᱚᱱ᱾ ᱛᱚ ᱚᱱᱟ ᱫᱚ 19 ᱵᱚᱪᱷᱚᱨ ᱦᱩᱭᱮᱱᱟ᱾ ᱢᱟᱱᱮ ᱞᱮᱛᱟᱲ ᱪᱟᱞᱟᱜ ᱠᱟᱱ ᱜᱮᱭᱟ? ᱞᱮᱛᱟᱲ ᱪᱟᱞᱟᱜ ᱠᱟᱱᱟ, ᱦᱟᱯ ᱤᱭᱟᱨᱞᱤ ᱠᱟᱱᱟ᱾ ᱟᱪᱪᱷᱟ, ᱞᱟᱦᱟ ᱫᱚ ᱨᱮᱡᱤᱥᱴᱨᱮᱥᱚᱱ ᱵᱟᱭ ᱛᱟᱦᱮᱸ ᱠᱟᱱᱟ᱾ 2018 ᱨᱮ ᱱᱚᱣᱟ ᱫᱚ ᱨᱮᱡᱤᱥᱴᱟᱨ ᱮᱱᱟ, ᱟᱪᱪᱷᱟ, ᱱᱤᱭᱩ ᱫᱤᱞᱞᱤ ᱠᱷᱚᱱᱟᱜ᱾ ᱟᱨ RNI, ISSN ᱦᱚᱸ ᱧᱟᱢ ᱟᱠᱟᱱᱟ᱾ ᱟᱪᱪᱷᱟ᱾ ᱟᱫᱚ ᱱᱚᱣᱟ ᱫᱚ ᱵᱮᱥ ᱪᱟᱞᱟᱜ ᱠᱟᱱᱟ, ᱱᱚᱣᱟ 19 ᱵᱚᱪᱷᱚᱨ ᱦᱩᱭᱮᱱᱟ᱾ ᱨᱤᱥᱟᱨᱪ ᱥᱠᱚᱞᱟᱨ ᱠᱚ ᱡᱟᱦᱟᱸᱭ ᱠᱚ ᱰᱚᱠᱴᱚᱨᱮᱴ ᱮᱜᱼᱟ ᱠᱚ, ᱥᱠᱚᱞᱟᱨ ᱠᱚ ᱠᱟᱱᱟ ᱠᱚ᱾ ᱟᱨ ᱱᱚᱣᱟ ᱟᱵᱚᱣᱟᱜ ᱤᱭᱩᱱᱤᱵᱷᱟᱨᱥᱤᱴᱤ ᱡᱟᱦᱟᱸ ᱦᱮᱱᱟᱜᱼᱟ, ᱵᱤᱫᱽᱫᱟᱥᱟᱜᱚᱨ ᱞᱟᱹᱭ ᱵᱮᱱ, ᱵᱤᱥᱥᱚ ᱵᱷᱟᱨᱚᱛᱤ ᱞᱟᱹᱭ ᱢᱮ, ᱱᱟᱛᱮ ᱩᱛᱠᱚᱞ ᱞᱟᱹᱭ ᱢᱮ, ᱱᱟᱛᱮ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ, ᱱᱚᱰᱮ ᱠᱚᱞᱭᱟᱱ ᱤᱭᱩᱱᱤᱵᱷᱟᱨᱥᱤᱴᱤ, ᱟᱨ ᱱᱚᱣᱟ ᱜᱚᱴᱟ ᱨᱮᱱ ᱥᱠᱚᱞᱟᱨ ᱜᱮ ᱱᱚᱣᱟ ᱨᱮ ᱚᱱᱚᱞ ᱠᱚ ᱮᱢᱮᱜᱼᱟ ᱟᱨ ᱦᱚᱲ ᱦᱚᱸᱠᱚ ᱯᱟᱲᱦᱟᱣᱮᱜᱼᱟ ᱠᱚ᱾ ᱚᱱᱟ ᱥᱟᱞᱟᱜ ᱛᱮ ᱱᱟᱣᱟ ᱠᱚᱦᱚᱸ ᱠᱚ ᱦᱤᱡᱩᱜ ᱠᱟᱱᱟ, ᱡᱟᱦᱟᱸ ᱱᱟᱣᱟ ᱚᱱᱚᱞᱤᱭᱟᱹ ᱠᱟᱱᱟ ᱠᱚ, ᱩᱱᱠᱩ ᱦᱚᱸᱠᱚ ᱦᱤᱡᱩᱜ ᱠᱟᱱᱟ᱾ ᱱᱟᱯᱟᱭ ᱜᱮ ᱪᱟᱞᱟᱜ ᱠᱟᱱᱟ ᱱᱟᱦᱟᱜ᱾ ᱟᱪᱪᱷᱟ, ᱟᱪᱪᱷᱟ ᱞᱤᱧ ᱠᱩᱞᱤᱭᱮᱫ ᱢᱟ, ᱡᱟᱣ 2019 ᱨᱮ ᱡᱚᱠᱷᱚᱱ ᱵᱤᱱ ᱮᱦᱚᱵ ᱞᱟᱜᱼᱟ? 2018 ᱨᱮᱞᱤᱧ ᱮᱦᱚᱵ ᱞᱮᱫᱟ᱾ 2018 ᱨᱮ? 18 ᱨᱮ᱾ ᱮᱱᱠᱷᱟᱱ ᱩᱱ ᱡᱚᱠᱷᱚᱱ ᱡᱟᱦᱟᱸ ᱞᱮᱠᱟ ᱚᱱᱚᱞ ᱠᱚ ᱧᱟᱢᱚᱜ ᱛᱟᱦᱮᱸᱫ, ᱱᱤᱛᱚᱜ ᱠᱤ ᱚᱱᱠᱟ ᱧᱟᱢᱚᱜ ᱠᱟᱱᱟ? ᱦᱮᱸ, ᱚᱱᱠᱟ ᱜᱮ ᱧᱟᱢᱚᱜ ᱠᱟᱱᱟ᱾ ᱧᱟᱢ ᱚᱱᱠᱟ ᱤᱫᱤᱭᱮᱫ ᱜᱮᱭᱟ? ᱧᱟᱢ, ᱩᱱ ᱥᱚᱢᱚᱭ ᱫᱚ ᱵᱟᱝ ᱧᱟᱢᱚᱜ ᱠᱟᱱ ᱛᱟᱦᱮᱸ ᱠᱟᱱᱟ᱾ ᱟᱪᱪᱷᱟ᱾ ᱠᱚᱭ ᱦᱩᱭᱩᱜ ᱠᱟᱱ ᱛᱟᱦᱮᱸ ᱠᱟᱱᱟ, ᱡᱟᱦᱟᱸᱭ ᱠᱚ ᱯᱚᱯᱩᱞᱟᱨ, ᱡᱟᱦᱟᱸᱭ ᱠᱚᱠᱚ ᱚᱞᱟ, ᱵᱟᱰᱟᱭᱟᱹᱧ, ᱩᱱᱠᱩ ᱚᱵᱷᱟᱨ ᱯᱷᱳᱱ ᱛᱮ ᱩᱱᱠᱩ ᱴᱷᱮᱱ ᱠᱷᱚᱱ ᱠᱚᱭ ᱦᱩᱭᱩᱜ ᱠᱟᱱᱟ᱾ ᱢᱮᱱᱠᱷᱟᱱ ᱱᱤᱛᱚᱜ ᱫᱚ ᱠᱚᱭ ᱫᱚ ᱟᱫᱚ ᱵᱟᱝ ᱦᱩᱭᱩᱜ ᱠᱟᱱᱟ᱾ ᱢᱟᱱᱮ ᱟᱠᱚ ᱛᱮᱜᱮ ᱠᱚ ᱟᱠᱚ ᱛᱮᱜᱮ ᱵᱷᱮᱡᱟᱭᱮᱫᱟ᱾ ᱚᱱᱚᱞᱤᱭᱟᱹ ᱠᱚ ᱚᱱᱠᱟᱱ ᱦᱮᱸ, ᱦᱮᱸ, ᱟᱠᱚ ᱛᱮᱜᱮ ᱠᱚ ᱵᱷᱮᱡᱟᱭᱮᱫᱼᱟ᱾ ᱟᱨ ᱱᱚᱣᱟ ᱨᱮᱱᱟᱜ ᱢᱤᱫᱴᱮᱱ ᱪᱟᱹᱦᱤᱫᱟ ᱫᱚ ᱦᱮᱱᱟᱜ ᱜᱮᱭᱟ, ᱢᱮᱱᱠᱷᱟᱱ ᱟᱵᱚ ᱱᱚᱣᱟ ᱵᱟᱝ ᱫᱚ ᱚᱞᱪᱤᱠᱤ ᱦᱚᱛᱮ ᱛᱮ ᱢᱤᱫᱴᱮᱱ ᱫᱚ ᱫᱩᱠ ᱵᱩᱡᱷᱟᱹᱜᱼᱟ᱾ ᱯᱟᱨᱥᱟᱞ ᱨᱮᱢᱟ ᱨᱟᱹᱥᱠᱟᱹ ᱵᱩᱡᱷᱟᱹᱜᱼᱟ, ᱢᱮᱱᱠᱷᱟᱱ ᱡᱟᱦᱟᱸ ᱴᱟᱠᱟ ᱠᱚ ᱠᱷᱚᱨᱚᱪᱚᱜ ᱠᱟᱱᱟ, ᱚᱱᱟ ᱚᱱᱩᱥᱟᱨ ᱫᱚ ᱵᱟᱭ ᱟᱹᱠᱷᱨᱤᱧᱚᱜ ᱠᱟᱱᱟ᱾ 50% ᱦᱚᱸ ᱡᱩᱫᱤ ᱨᱩᱣᱟᱹᱲ ᱠᱚᱜᱼᱟ, ᱚᱱᱟ ᱠᱟᱹᱴᱤᱡ ᱨᱟᱹᱥᱠᱟᱹ ᱵᱩᱡᱷᱟᱹᱣ ᱠᱚᱜᱼᱟ᱾ ᱚᱱᱟ ᱢᱟᱨᱠᱮᱴᱤᱝ ᱨᱮ ᱠᱟᱹᱴᱤᱡ ᱚᱥᱩᱵᱤᱫᱷᱟ ᱠᱟᱱᱟ᱾ ᱢᱟᱨᱠᱮᱴᱤᱝ ᱨᱮ ᱠᱟᱹᱴᱤᱡ ᱚᱥᱩᱵᱤᱫᱷᱟ ᱠᱟᱱᱟ᱾ ᱢᱟᱨᱠᱮᱴᱤᱝ ᱢᱟ ᱢᱟᱨᱠᱮᱴᱤᱝ ᱟᱵᱤᱱ, ᱢᱮᱱᱠᱷᱟᱱ ᱦᱟᱛᱟᱣ ᱦᱚᱲ ᱡᱟᱦᱟᱸᱭ ᱢᱮᱱᱟᱜ ᱠᱚᱣᱟ, ᱩᱱᱠᱩ ᱩᱱᱟᱹᱜ ᱨᱟᱹᱥᱠᱟᱹ ᱵᱟᱝ ᱠᱚ ᱧᱮᱞᱚᱜ ᱠᱟᱱᱟ, ᱵᱟᱝ, ᱨᱟᱹᱥᱠᱟᱹ ᱫᱚ ᱵᱟᱠᱚ ᱧᱮᱞᱚᱜ ᱠᱟᱱᱟ᱾ ᱟᱪᱪᱷᱟ᱾ ᱨᱟᱹᱥᱠᱟᱹ ᱫᱚ ᱵᱟᱠᱚ ᱧᱮᱞᱚᱜ ᱠᱟᱱᱟ᱾ ᱱᱚᱜᱼᱚᱭ ᱜᱚᱴᱟ ᱜᱮ ᱮᱢ ᱦᱩᱭᱩᱜ ᱠᱟᱱᱟ ᱱᱚᱣᱟ ᱥᱮᱱᱴᱟᱨ ᱚᱞ ᱤᱱᱰᱤᱭᱟ ᱨᱮ, ᱟᱵᱚ ᱱᱚᱣᱟ ᱯᱮᱭᱟ ᱥᱴᱮᱴ ᱨᱮᱜᱮ ᱚᱱᱠᱟ ᱥᱮᱱᱴᱟᱨ ᱡᱩᱛ ᱟᱠᱟᱱᱟ, ᱚᱱᱟ ᱠᱚᱨᱮ 10ᱴᱤ 15ᱴᱤ ᱠᱟᱛᱮ ᱯᱩᱛᱷᱤ ᱵᱷᱮᱡᱟ ᱦᱩᱭᱩᱜᱼᱟ᱾ ᱢᱮᱱᱠᱷᱟᱱ ᱟᱹᱰᱤ ᱠᱚᱢ ᱜᱮᱠᱚ ᱦᱟᱛᱟᱣᱮᱫᱼᱟ, ᱟᱹᱰᱤ ᱠᱚᱢ ᱜᱮ᱾ ᱟᱪᱪᱷᱟ, ᱱᱚᱣᱟ ᱨᱮᱱᱟᱜ ᱚᱡᱮ ᱫᱚ ᱪᱮᱫ ᱦᱩᱭ ᱫᱟᱲᱮᱭᱟᱜᱼᱟ ᱛᱟᱦᱚᱞᱮ? ᱱᱚᱣᱟ ᱫᱚ ᱟᱵᱚ ᱢᱤᱫᱴᱟᱝ ᱜᱮ ᱦᱩᱭᱩᱜᱼᱟ, ᱟᱵᱚ ᱱᱚᱣᱟ ᱡᱟᱦᱟᱸᱭ ᱠᱚ ᱚᱞᱮᱫᱼᱟ ᱠᱚ ᱥᱮ ᱠᱚ ᱯᱟᱲᱦᱟᱣᱟ ᱠᱚ, ᱪᱮᱫ ᱪᱤᱠᱟᱹᱧ ᱯᱟᱲᱦᱟᱣᱟ, ᱤᱧ ᱯᱟᱲᱦᱟᱣ ᱠᱟᱛᱮ ᱪᱮᱫ ᱦᱩᱭᱩᱜᱼᱟ? ᱱᱚᱣᱟ ᱫᱚ ᱟᱵᱚ ᱢᱤᱫᱴᱮᱱ ᱡᱷᱟᱲᱠᱷᱚᱸᱰ ᱨᱮ, ᱵᱮᱝᱜᱚᱞ ᱨᱮᱫᱚ ᱱᱟᱜ ᱱᱤᱛᱚᱜ ᱫᱚ ᱟᱹᱰᱤ ᱵᱟᱹᱲᱛᱤ ᱪᱟᱞᱟᱜ ᱠᱟᱱᱟ ᱱᱟᱜ᱾ ᱚᱸᱰᱮ ᱫᱚ ᱥᱤᱞᱮᱵᱟᱥ ᱠᱚᱨᱮ ᱦᱚᱸ, ᱤᱭᱩᱱᱤᱵᱷᱟᱨᱥᱤᱴᱤ ᱠᱚᱨᱮ ᱦᱚᱸ ᱪᱟᱹᱞᱩ ᱟᱠᱟᱱᱟ᱾ ᱢᱮᱱᱠᱷᱟᱱ ᱡᱷᱟᱲᱠᱷᱚᱸᱰ ᱨᱮ ᱱᱚᱰᱮ ᱫᱚ ᱚᱱᱠᱟ ᱫᱚ ᱪᱤᱠᱤ ᱫᱚ ᱫᱩᱞᱟᱹᱲ ᱦᱮᱱᱟᱜ ᱨᱮᱦᱚᱸ, ᱢᱮᱱᱠᱷᱟᱱ ᱫᱚ ᱚᱱᱠᱟ ᱫᱚ ᱵᱟᱠᱚ ᱦᱟᱛᱟᱣᱮᱫᱼᱟ᱾ ᱵᱮᱥᱤᱨ ᱵᱷᱟᱜᱽ ᱨᱟᱭᱴᱟᱨ ᱜᱮ ᱡᱟᱦᱟᱸ ᱛᱤᱱᱟᱹᱜ ᱠᱚ ᱦᱮᱡ ᱟᱠᱟᱱᱟ, ᱤᱧ ᱚᱱᱛᱮ ᱵᱮᱝᱜᱚᱞ ᱠᱷᱚᱱᱟᱜ ᱜᱮ ᱟᱨ ᱟᱵᱚ ᱥᱮᱱ ᱠᱷᱚᱱᱟᱜ, ᱡᱷᱟᱲᱠᱷᱚᱸᱰ ᱠᱷᱚᱱᱟᱜ ᱡᱟᱦᱟᱸ ᱛᱤᱱᱟᱹᱜ ᱠᱚ ᱪᱟᱞᱟᱣ ᱟᱠᱟᱱᱟ ᱠᱚ, ᱜᱟᱞᱚᱪᱤᱭᱟᱹ ᱠᱚ, ᱯᱨᱚᱯᱷᱮᱥᱟᱨ ᱠᱚ, ᱮᱢᱟᱱ ᱠᱚ, ᱟᱨ ᱚᱱᱛᱮ ᱟᱨ ᱱᱚᱜᱼᱚᱭ ᱥᱟᱱᱛᱟᱞᱤ ᱢᱤᱰᱤᱭᱟᱢ ᱠᱚ ᱦᱩᱭᱮᱱ ᱛᱮ, ᱟᱨ ᱚᱱᱛᱮ ᱠᱷᱚᱱᱟᱜ ᱫᱚ ᱵᱟᱹᱲᱛᱤ ᱜᱮ᱾ ᱟᱪᱪᱷᱟ, ᱡᱷᱟᱲᱠᱷᱚᱸᱰ ᱨᱮ ᱵᱟᱝ ᱦᱩᱭᱩᱜ ᱠᱟᱱᱟ ᱚᱞᱪᱤᱠᱤ, ᱢᱟᱱᱮ 8 ᱥᱤᱰᱩᱞ ᱨᱮ ᱥᱟᱱᱛᱟᱞᱤ ᱢᱟ ᱥᱤᱠᱟᱹᱨ ᱟᱠᱟᱫᱼᱟᱭ᱾ ᱥᱤᱠᱟᱹᱨ ᱟᱠᱟᱫᱼᱟᱭ᱾ ᱢᱮᱱᱠᱷᱟᱱ ᱥᱟᱱᱛᱟᱞᱤ ᱯᱟᱹᱨᱥᱤ ᱡᱟᱦᱟᱸ ᱥᱤᱠᱟᱹᱨ ᱟᱠᱟᱫᱼᱟᱭ, ᱢᱮᱱᱠᱷᱟᱱ ᱥᱟᱱᱛᱟᱞᱤ ᱛᱮ ᱚᱞᱪᱤᱠᱤ ᱛᱮ ᱮᱱᱟᱝ ᱱᱟᱯᱟᱭ ᱚᱞᱚᱜᱚᱜᱼᱟ ᱪᱮ? ᱚᱞᱪᱤᱠᱤ, ᱦᱮᱸ, ᱦᱮᱸ, ᱮᱠᱫᱚᱢ, ᱮᱠᱫᱚᱢ᱾ ᱚᱱᱟ ᱢᱟ ᱚᱞᱪᱤᱠᱤ ᱛᱮᱫᱚ ᱯᱩᱥᱴᱟᱹᱣ ᱚᱞᱚᱜᱚᱜᱼᱟ, ᱮᱴᱟᱜ ᱪᱤᱠᱤ ᱛᱮᱫᱚ ᱩᱱᱟᱹᱜ ᱫᱚ ᱵᱟᱭ ᱚᱞᱚᱜᱚᱜᱼᱟ᱾ ᱟᱨ ᱱᱚᱰᱮ ᱡᱟᱦᱟᱸ ᱞᱮᱠᱟ ᱤᱭᱟᱹᱜ ᱠᱟᱱᱟ, ᱱᱚᱣᱟ ᱨᱮᱱᱟᱜ ᱪᱚᱞᱚᱛ, ᱱᱚᱰᱮ ᱡᱟᱦᱟᱸ ᱛᱤᱱᱟᱹᱜ ᱜᱟᱶᱛᱟ ᱥᱟᱶᱛᱟ ᱠᱚ ᱦᱮᱱᱟᱜ ᱟᱠᱟᱫ ᱠᱚᱣᱟ, ᱱᱚᱣᱟ ᱚᱞᱪᱤᱠᱤ ᱛᱮᱫᱚ ᱯᱨᱳᱜᱨᱟᱢ ᱠᱚ ᱠᱚᱨᱟᱣᱮᱫ ᱨᱮᱦᱚᱸ ᱪᱮᱫ ᱦᱚᱸ ᱵᱟᱠᱚ ᱠᱚᱨᱟᱣᱮᱫᱼᱟ, ᱢᱟᱱᱮ ᱵᱟᱠᱚ ᱚᱞᱮᱫᱼᱟ᱾ ᱟᱪᱪᱷᱟ, ᱱᱚᱰᱮ ᱡᱟᱦᱟᱸ ᱥᱤᱞᱮᱵᱟᱥ ᱠᱚᱨᱮ ᱦᱮᱱᱟᱜᱼᱟ, ᱥᱟᱱᱛᱟᱲᱤ ᱛᱮᱠᱚ ᱯᱟᱲᱦᱟᱣᱮᱫᱼᱟ, ᱥᱟᱵᱡᱮᱠᱴ ᱠᱚ ᱯᱟᱲᱦᱟᱣᱮᱫᱼᱟ, ᱢᱮᱱᱠᱷᱟᱱ ᱠᱚᱥᱪᱮᱱ ᱠᱚᱫᱚ ᱫᱮᱵᱽᱱᱟᱜᱚᱨᱤ ᱛᱮ ᱦᱤᱡᱩᱜ ᱠᱟᱱᱟ᱾ ᱫᱮᱵᱽᱱᱟᱜᱚᱨᱤ ᱛᱮ ᱦᱤᱡᱩᱜ ᱠᱟᱱ ᱠᱷᱟᱱ ᱱᱩᱠᱩ ᱦᱚᱸ ᱫᱮᱵᱽᱱᱟᱜᱚᱨᱤ ᱛᱮ᱾ ᱚᱞᱪᱤᱠᱤ ᱵᱟᱝ ᱠᱟᱛᱮ ᱨᱮᱦᱚᱸ ᱠᱟᱹᱢᱤ ᱡᱚᱠᱷᱚᱱ ᱪᱟᱞᱟᱜ ᱠᱟᱱᱟ, ᱛᱟᱦᱚᱞᱮ ᱚᱞᱪᱤᱠᱤ ᱫᱚ ᱪᱮᱫᱟᱜ ᱠᱚ ᱪᱮᱫᱟ? ᱚᱱᱟ ᱫᱟᱭᱵᱚᱫᱽᱫᱷᱚᱛᱟ ᱨᱮ ᱵᱟᱠᱚ ᱯᱟᱲᱟᱣ ᱠᱟᱱᱟ, ᱫᱟᱭ ᱨᱮ ᱵᱟᱠᱚ ᱯᱟᱲᱟᱣ ᱟᱠᱟᱱ ᱛᱮ ᱱᱚᱝᱠᱟ ᱦᱩᱭᱩᱜ ᱠᱟᱱᱟ᱾ ᱮᱱᱠᱷᱟᱱ ᱯᱟᱵᱽᱞᱤᱠ ᱥᱮ ᱡᱟᱦᱟᱸᱭ ᱜᱟᱶᱛᱟ ᱥᱟᱶᱛᱟ ᱢᱮᱱᱟᱜ ᱠᱚᱣᱟ, ᱩᱱᱠᱩ ᱪᱮᱫ ᱠᱚᱨᱚᱱᱤᱭᱚ ᱢᱮᱱᱟᱜᱼᱟ ᱱᱚᱣᱟ ᱤᱫᱤ ᱠᱟᱛᱮ? ᱱᱚᱣᱟ ᱫᱚ ᱡᱩᱢᱤᱫ ᱠᱟᱛᱮ, ᱱᱚᱣᱟ ᱫᱚ ᱮᱠᱞᱟ ᱨᱮᱱᱟᱜ ᱫᱚ ᱵᱟᱝ ᱠᱟᱱᱟ᱾ ᱯᱟᱹᱴᱷᱩᱣᱟᱹ ᱠᱚ ᱟᱨ ᱡᱟᱦᱟᱸ ᱛᱤᱱᱟᱹᱜ ᱜᱟᱶᱛᱟ ᱠᱚ ᱦᱮᱱᱟᱜ ᱠᱚᱣᱟ, ᱥᱚᱨᱠᱟᱨ ᱴᱷᱮᱱ, ᱵᱤᱥᱮᱥ ᱠᱟᱨᱛᱮ ᱡᱷᱟᱲᱠᱷᱚᱸᱰ ᱥᱚᱨᱠᱟᱨ ᱴᱷᱮᱱ ᱱᱚᱰᱮ ᱢᱤᱫᱴᱮᱱ ᱯᱨᱮᱥᱟᱨ ᱮᱢ ᱫᱚᱨᱠᱟᱨᱚᱜ ᱠᱟᱱᱟ, ᱡᱮ ᱟᱞᱮᱭᱟᱜ ᱡᱟᱦᱟᱸ ᱛᱤᱱᱟᱹᱜ ᱥᱤᱞᱮᱵᱟᱥ ᱚᱞᱪᱤᱠᱤ ᱛᱮ ᱠᱚᱞᱮᱡᱽ ᱥᱠᱩᱞ ᱠᱚᱨᱮ ᱦᱮᱱᱟᱜᱼᱟ, ᱱᱚᱣᱟ ᱫᱚ ᱚᱞᱪᱤᱠᱤ ᱛᱮ ᱠᱚᱥᱪᱮᱱ, ᱥᱟᱱᱛᱟᱲᱤ ᱥᱟᱵᱡᱮᱠᱴ ᱫᱚ, ᱥᱟᱱᱛᱟᱲᱤ ᱯᱟᱹᱨᱥᱤ ᱫᱚ ᱡᱮᱢᱚᱱ ᱚᱞᱪᱤᱠᱤ ᱵᱮᱵᱷᱟᱨᱚᱜ ᱢᱟ, ᱮᱴᱟᱜ ᱯᱟᱹᱨᱥᱤ ᱠᱚᱫᱚ ᱮᱴᱟᱜ ᱪᱤᱠᱤ ᱵᱮᱵᱷᱟᱨᱚᱜ ᱢᱟ, ᱚᱱᱟ ᱫᱚ ᱴᱷᱤᱠ ᱜᱮᱭᱟ᱾ ᱢᱮᱱᱠᱷᱟᱱ ᱚᱱᱟ ᱦᱚᱸ ᱵᱟᱝ ᱦᱩᱭᱩᱜ ᱠᱟᱱᱟ᱾ ᱱᱚᱜᱼᱚᱭ ᱱᱤᱭᱟᱹ ᱫᱷᱟᱣ ᱨᱮᱱᱟᱜ ᱠᱤᱪᱷᱩ ᱜᱟᱱ ᱰᱮᱯᱩᱴᱮᱥᱚᱱ ᱠᱚ ᱮᱢ ᱦᱩᱭ ᱠᱟᱱᱟ, ᱢᱮᱢᱳᱨᱮᱱᱰᱟᱢ ᱮᱢ ᱦᱩᱭ ᱠᱟᱱᱟ, ᱫᱤᱞᱞᱤ ᱨᱮᱦᱚᱸ ᱮᱢ ᱦᱩᱭ ᱠᱟᱱᱟ, ᱚᱸᱰᱮ ᱡᱷᱟᱲᱠᱷᱚᱸᱰ ᱨᱮᱦᱚᱸ᱾ ᱢᱮᱱᱠᱷᱟᱱ ᱡᱷᱚᱛᱚ ᱜᱮ ᱦᱳᱭ ᱦᱳᱭ ᱠᱚ ᱞᱟᱹᱭᱮᱜᱼᱟ, ᱪᱟᱹᱞᱩ ᱫᱚ ᱱᱤᱛ ᱫᱷᱟᱹᱵᱤᱡ ᱫᱚ ᱟᱹᱣᱨᱤ ᱪᱟᱹᱞᱩᱜᱼᱟ᱾ ᱱᱤᱭᱟᱹ ᱫᱷᱟᱣ ᱟᱸᱡᱚᱢᱚᱜ ᱠᱟᱱᱟ ᱠᱤᱪᱷᱩ ᱜᱟᱱ ᱯᱩᱛᱷᱤ ᱫᱚ ᱱᱟᱜ ᱚᱞᱪᱤᱠᱤ ᱛᱮ ᱪᱷᱟᱯᱟᱜ ᱠᱟᱱᱟ 8 ᱠᱞᱟᱥ ᱫᱷᱟᱹᱵᱤᱡ ᱨᱮᱱᱟᱜ, ᱛᱚ ᱢᱮᱫ ᱛᱮᱫᱚ ᱟᱹᱣᱨᱤ ᱧᱮᱞᱚᱜᱚᱜᱼᱟ ᱱᱟᱜ᱾ ᱢᱮᱱᱠᱷᱟᱱ ᱦᱟᱱᱛᱮ ᱥᱟᱱᱛᱟᱞ ᱯᱟᱨᱜᱟᱱᱟ ᱨᱮᱱ ᱢᱟ ᱩᱱᱠᱩ ᱢᱟ ᱵᱟᱠᱚ ᱠᱷᱚᱡᱽ ᱠᱟᱱ ᱫᱚ ᱚᱞᱪᱤᱠᱤ ᱢᱟ᱾ ᱥᱟᱱᱛᱟᱞ ᱯᱟᱨᱜᱟᱱᱟ ᱨᱮᱫᱚ ᱵᱟᱠᱚ ᱠᱷᱚᱡᱽ ᱠᱟᱱᱟ, ᱟᱨᱚ ᱩᱱᱠᱩ ᱫᱚ ᱟᱵᱚ ᱥᱟᱞᱟᱜ ᱫᱚ ᱯᱟᱞᱮ ᱠᱷᱟᱱ ᱵᱟᱠᱚ ᱢᱮᱥᱟᱜ ᱜᱮᱭᱟ ᱦᱟᱸᱜ᱾ ᱱᱤᱛᱚᱜ ᱥᱟᱱᱛᱟᱞ ᱯᱚᱨᱜᱟᱱᱟ ᱨᱮᱦᱚᱸ ᱚᱱᱠᱟ ᱫᱚ ᱟᱥᱲᱟ ᱠᱚ ᱪᱟᱞᱟᱜ ᱠᱟᱱ ᱜᱮᱭᱟ᱾ ᱟᱵᱚ ᱚᱱᱟ ᱛᱩᱨᱩᱭ ᱜᱚᱴᱟᱝ ᱰᱤᱥᱴᱨᱤᱠᱴ ᱨᱮᱜᱮ ᱡᱟᱦᱟᱸ ᱞᱮᱠᱟ ᱪᱟᱞᱟᱣ ᱵᱟᱲᱟ ᱦᱩᱭ ᱠᱟᱱᱟ, ᱪᱷᱩᱴᱯᱩᱴ ᱫᱚ ᱪᱟᱞᱟᱜ ᱠᱟᱱᱟ, ᱪᱷᱩᱴᱯᱩᱴ ᱫᱚ ᱢᱮᱱᱟᱜᱼᱟ, 80ᱴᱤ ᱜᱟᱱ ᱟᱥᱲᱟ ᱪᱟᱞᱟᱜ ᱠᱟᱱᱟ ᱚᱸᱰᱮ᱾ ᱟᱪᱪᱷᱟ, ᱥᱟᱱᱛᱟᱞ ᱯᱚᱨᱜᱟᱱᱟ ᱨᱮ᱾ ᱥᱟᱱᱛᱟᱞ ᱯᱚᱨᱜᱟᱱᱟ ᱨᱮ ᱪᱟᱞᱟᱜ ᱠᱟᱱᱟ᱾ ᱮᱱᱠᱷᱟᱱ ᱢᱟ ᱯᱚᱡᱤᱴᱤᱵᱷ ᱧᱮᱞᱚᱜ ᱠᱟᱱᱟ ᱛᱚ? ᱯᱚᱡᱤᱴᱤᱵᱷ ᱧᱮᱞᱚᱜ ᱠᱟᱱᱟ ᱱᱤᱛᱚᱜ, ᱞᱟᱦᱟ ᱠᱷᱚᱱᱟᱜ ᱫᱚ ᱟᱹᱰᱤ ᱛᱮᱫ ᱯᱚᱡᱤᱴᱤᱵᱷ ᱧᱮᱞ ᱟᱠᱟᱱᱟ᱾ ᱞᱟᱦᱟ ᱡᱟᱦᱟᱸ ᱠᱚ ᱵᱤᱨᱳᱫᱮᱫ ᱛᱟᱦᱮᱸ ᱠᱟᱱᱟ, ᱱᱤᱛᱚᱜ ᱫᱚ ᱰᱟᱭᱨᱮᱠᱴ ᱫᱚ ᱵᱟᱠᱚ ᱢᱮᱱ ᱫᱟᱲᱮᱭᱟᱜ ᱠᱟᱱᱟ ᱡᱮ ᱟᱞᱮ ᱫᱚ ᱚᱞ ᱪᱤᱠᱤ ᱵᱟᱞᱮ ᱠᱩᱥᱤᱭᱟᱜᱼᱟ᱾ ᱢᱮᱱᱠᱷᱟᱱ ᱢᱤᱫ ᱵᱟᱨ ᱫᱚ ᱦᱮᱱᱟᱜ ᱠᱚᱜᱮᱭᱟ, ᱚᱱᱠᱟ ᱫᱚᱠᱚ ᱛᱟᱦᱮᱱ ᱜᱮᱭᱟ᱾ ᱟᱨ ᱟᱵᱚ ᱥᱮᱱ ᱨᱮᱦᱚᱸ ᱴᱳᱴᱟᱞᱤ ᱡᱮ ᱚᱞ ᱪᱤᱠᱤ ᱠᱚ ᱵᱮᱵᱷᱟᱨᱮᱜᱼᱟ, ᱚᱞᱪᱤᱠᱤ ᱫᱚ ᱠᱩᱥᱤᱭᱟᱜᱼᱟ, ᱢᱮᱱᱠᱷᱟᱱ ᱵᱮᱵᱷᱟᱨ ᱨᱮᱫᱚ ᱠᱟᱹᱴᱤᱡ ᱜᱮ ᱛᱟᱭᱚᱢ ᱟᱠᱟᱱᱟ᱾ ᱛᱟᱭᱚᱢ ᱟᱠᱟᱱ ᱜᱮᱭᱟ ᱠᱚ᱾ ᱛᱟᱭᱚᱢ ᱟᱠᱟᱱ ᱜᱮᱭᱟ᱾ ᱢᱚᱪᱟ ᱛᱮᱫᱚ ᱠᱚ ᱢᱮᱱᱮᱜᱼᱟ, ᱢᱮᱱᱠᱷᱟᱱ ᱟᱥᱚᱞ ᱨᱮᱫᱚ ᱵᱟᱝ᱾ ᱟᱥᱚᱞ ᱨᱮᱫᱚ ᱵᱟᱝ, ᱟᱪᱪᱷᱟ, ᱮᱠᱫᱚᱢ᱾ ᱯᱟᱛᱷᱟᱢ ᱡᱟᱦᱟᱸ ᱦᱚᱞᱚᱝ ᱜᱟᱰᱟᱢ ᱥᱟᱯᱲᱟᱣ ᱟᱠᱟᱫᱟ, ᱦᱮᱸ, ᱚᱱᱟ ᱫᱚ ᱚᱞᱪᱤᱠᱤ ᱛᱮᱜᱮ ᱚᱞᱪᱤᱠᱤ, ᱚᱱᱟ ᱫᱚ ᱮᱠᱫᱚᱢ, ᱚᱱᱟ ᱫᱚ ᱚᱞᱪᱤᱠᱤ ᱛᱮ ᱮᱛᱚᱦᱚᱵ ᱠᱷᱚᱱᱟᱜ ᱱᱤᱛ ᱫᱷᱟᱹᱵᱤᱡ ᱚᱞᱪᱤᱠᱤ ᱛᱮ᱾ ᱚᱞᱪᱤᱠᱤ ᱛᱮᱜᱮ᱾ ᱦᱮᱸ᱾ ᱟᱹᱠᱷᱨᱤᱧᱚᱜ ᱵᱟᱭ ᱟᱹᱠᱷᱨᱤᱧᱚᱜ, ᱚᱱᱟ ᱫᱚ ᱚᱞᱪᱤᱠᱤ ᱛᱮᱜᱮ᱾ ᱟᱹᱵᱤᱱ ᱵᱤᱱ ᱪᱷᱩᱴᱟᱹᱣ ᱟᱠᱟᱱ ᱜᱮᱭᱟ, ᱠᱩᱨᱩᱢᱩᱴᱩ᱾ ᱞᱚᱥ ᱢᱟ ᱦᱩᱭᱩᱜ ᱠᱟᱱ ᱜᱮᱭᱟ᱾ ᱟᱫᱚ ᱱᱚᱣᱟ ᱫᱚ ᱜᱩᱨᱩ ᱜᱚᱢᱠᱮᱭᱟᱜ ᱚᱱᱟ ᱫᱮᱱᱟ ᱢᱟᱱᱟᱣ ᱦᱩᱭᱩᱜ ᱠᱟᱱ ᱞᱮᱠᱟ, ᱚᱱᱟ ᱯᱩᱨᱚᱱ ᱦᱩᱭᱩᱜ ᱠᱟᱱᱟ᱾ 79 ᱨᱮ ᱜᱩᱨᱩ ᱜᱚᱢᱠᱮ ᱡᱚᱠᱷᱚᱱ ᱠᱤᱰᱩ ᱨᱮ ᱦᱮᱡ ᱞᱮᱱ ᱛᱟᱦᱮᱸ ᱠᱟᱱᱟ, 3 ᱪᱟᱸᱫᱳ ᱜᱟᱱᱮ ᱛᱟᱦᱮᱸ ᱞᱮᱱ ᱛᱟᱦᱮᱸ ᱠᱟᱱᱟ᱾ ᱟᱨ ᱩᱱᱤ ᱜᱩᱨᱩ ᱜᱚᱢᱠᱮ ᱴᱷᱮᱱ ᱠᱷᱚᱱᱟᱜ ᱤᱧ ᱫᱚ 15 ᱫᱤᱱ ᱜᱟᱱ ᱚᱸᱰᱮ ᱪᱟᱞᱟᱣ ᱦᱩᱭ ᱞᱮᱱᱟ ᱨᱮᱜᱩᱞᱟᱨ ᱤᱭᱟᱹ ᱜᱮ᱾ ᱩᱱᱤ ᱴᱷᱮᱱ ᱠᱷᱚᱱᱟᱜ ᱜᱮ ᱱᱚᱣᱟ ᱵᱷᱚᱨ ᱫᱚ ᱯᱟᱪᱮ ᱤᱭᱟᱹ ᱱᱚᱣᱟ ᱠᱷᱚᱱᱟᱜ ᱵᱟᱹᱧ ᱥᱟᱦᱟ ᱫᱟᱲᱮᱭᱟᱜ ᱠᱟᱱᱟ᱾ ᱡᱩᱫᱤᱭᱳ ᱱᱚᱜᱼᱚᱭ ᱚᱲᱟᱜ ᱫᱩᱣᱟᱹᱨ ᱠᱚ ᱩᱱᱟᱹᱜ ᱰᱷᱤᱞᱟᱹᱣ ᱠᱟᱛᱮ ᱨᱮᱦᱚᱸ ᱢᱤᱫᱴᱟᱝ ᱤᱥᱩ ᱨᱮ 25-30 ᱦᱟᱡᱟᱨ ᱴᱟᱠᱟ ᱠᱷᱚᱨᱚᱪᱚᱜ ᱠᱟᱱᱟ᱾ ᱠᱷᱚᱨᱚᱪᱚᱜ ᱠᱟᱱᱟ᱾ ᱛᱟᱦᱞᱮ ᱦᱟᱯ ᱤᱭᱟᱨᱞᱤ 50-60 ᱦᱟᱡᱟᱨ ᱴᱟᱠᱟ ᱠᱷᱚᱨᱚᱪᱚᱜ ᱠᱟᱱᱟ᱾ ᱛᱟᱦᱞᱮ 19 ᱵᱚᱪᱷᱚᱨ ᱟᱞᱜᱟ ᱛᱮᱜᱮ ᱦᱤᱥᱟᱹᱵ ᱧᱟᱢᱚᱜᱼᱟ ᱡᱮ ᱛᱤᱱᱟᱹᱜ ᱜᱟᱱ ᱴᱟᱠᱟ ᱠᱷᱚᱨᱚᱪ ᱟᱠᱟᱱᱟ᱾ ᱮᱱᱠᱷᱟᱱ ᱱᱚᱣᱟ ᱴᱟᱠᱟ ᱫᱚ ᱟᱹᱵᱤᱱ ᱥᱩᱢᱩᱝ ᱛᱮᱵᱤᱱ ᱠᱷᱚᱨᱚᱪᱮᱜᱼᱟ ᱥᱮ ᱟᱨᱦᱚᱸ ᱡᱟᱦᱟᱸ ᱠᱚᱨᱮ ᱰᱚᱱᱮᱥᱚᱱ ᱠᱚ ᱮᱢᱚᱜ ᱠᱟᱱᱟ? ᱟᱹᱞᱤᱧ ᱜᱮ᱾ ᱠᱤᱪᱷᱩ ᱜᱟᱱ ᱟᱞᱮ ᱢᱮᱢᱵᱟᱨ ᱦᱮᱱᱟᱜ ᱠᱚᱣᱟ, ᱢᱤᱫ ᱫᱷᱟᱣ ᱠᱚ ᱮᱢ ᱞᱮᱫ ᱛᱟᱦᱮᱸ ᱠᱟᱱᱟ, ᱠᱤᱪᱷᱩ ᱠᱤᱪᱷᱩ, ᱵᱟᱝᱟ ᱫᱚ ᱵᱟᱝᱟ, ᱮᱢ ᱞᱮᱜᱼᱟ ᱠᱚ, ᱢᱮᱱᱠᱷᱟᱱ ᱥᱚᱵ ᱫᱤᱱ ᱫᱚ ᱵᱟᱠᱚ ᱮᱢ ᱟᱠᱟᱫᱼᱟ᱾ ᱛᱟᱨᱯᱚᱨᱮ ᱥᱤᱞ, Central Institute of Indian Language and Literature, Mysore ᱡᱟᱦᱟᱸ, ᱚᱸᱰᱮ ᱠᱷᱚᱱᱟᱜ 3 ᱥᱮᱨᱢᱟ ᱜᱚᱲᱚᱧ ᱧᱟᱢ ᱞᱮᱫ ᱛᱟᱦᱮᱸ ᱠᱟᱱᱟ᱾ ᱟᱨ ᱚᱱᱟ ᱫᱚ 10,000 ᱠᱟᱛᱮ᱾ ᱟᱪᱪᱷᱟ᱾ 10,000 ᱠᱟᱛᱮᱧ ᱧᱟᱢ ᱞᱮᱫ ᱛᱟᱦᱮᱸ ᱠᱟᱱᱟ᱾ ᱟᱨ 10,000 ᱠᱟᱛᱮ ᱫᱚ ᱛᱤᱱᱟᱹᱜ ᱦᱩᱭᱩᱜᱼᱟ? ᱚᱱᱟ ᱫᱚ ᱪᱮᱫ ᱦᱚᱸ ᱵᱟᱝ ᱠᱟᱱᱟ᱾ ᱪᱮᱫ ᱦᱚᱸ ᱵᱟᱝ ᱠᱟᱱᱟ᱾ ᱟᱫᱚ ᱨᱟᱹᱥᱠᱟᱹ ᱫᱚ ᱵᱩᱡᱷᱟᱹᱜᱼᱟ ᱡᱮ ᱱᱚᱜᱼᱚᱭ ᱡᱮ ᱚᱞ ᱠᱚᱠᱚ ᱞᱟᱦᱟ ᱦᱤᱡᱩᱜ ᱠᱟᱱᱟ, ᱟᱨ ᱡᱟᱦᱟᱸ ᱛᱤᱱ ᱩᱰᱟᱹᱝ ᱜᱮ ᱱᱚᱜᱼᱚᱭ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱤᱭᱟᱹᱭᱮᱫᱼᱟ, ᱫᱤᱱᱟᱹᱢ ᱜᱮ ᱠᱷᱚᱵᱚᱨ ᱠᱚ ᱦᱟᱛᱟᱣᱮᱫᱼᱟ, ᱚᱞ ᱠᱚᱦᱚᱸ ᱠᱚ ᱵᱷᱮᱡᱟ ᱟᱠᱟᱫᱼᱟ᱾ ᱱᱤᱭᱟᱹ ᱯᱨᱚᱥᱮᱥ, ᱱᱤᱭᱟᱹ ᱡᱩᱞᱟᱭ ᱴᱩ ᱰᱤᱥᱮᱢᱵᱚᱨ ᱨᱮᱱᱟᱜ ᱤᱥᱩ ᱱᱟᱦᱟᱜ 30 ᱡᱩᱱ ᱨᱤᱧ ᱴᱟᱨᱜᱮᱴ ᱟᱠᱟᱫᱼᱟ, ᱤᱱᱟᱹᱜ ᱛᱮ ᱦᱟᱸᱜ ᱯᱟᱨᱥᱟᱞ ᱦᱩᱭᱩᱜᱼᱟ ᱢᱮᱱᱛᱮ᱾ ᱟᱪᱪᱷᱟ, ᱱᱚᱣᱟ ᱫᱚ ᱚᱠᱟ ᱞᱮᱠᱟ, ᱪᱟᱸᱫᱚᱠᱤᱭᱟᱹ ᱥᱮ 3 ᱪᱟᱸᱫᱚᱠᱤᱭᱟᱹ ᱥᱮ ᱵᱟᱝᱟ, ᱦᱟᱯ ᱤᱭᱟᱨᱞᱤ, 6 ᱪᱟᱸᱫᱚᱠᱤᱭᱟᱹ᱾ 6 ᱪᱟᱸᱫᱚᱠᱤᱭᱟᱹ ᱠᱟᱱᱟ᱾ 6 ᱪᱟᱸᱫᱚᱠᱤᱭᱟᱹ᱾ ᱮᱱᱠᱷᱟᱱ ᱟᱜᱟᱢ ᱪᱮᱫ ᱵᱤᱱ ᱩᱭᱦᱟᱹᱨᱮᱜᱼᱟ ᱱᱚᱣᱟ ᱚᱞᱪᱤᱠᱤ ᱨᱮᱱᱟᱜ ᱟᱜᱟᱢ? ᱱᱚᱣᱟ ᱫᱚ ᱪᱮᱫ ᱞᱮᱠᱟ ᱢᱟᱨᱥᱟᱞᱚᱜ ᱜᱮᱭᱟ? ᱚᱞᱪᱤᱠᱤ ᱫᱚ ᱢᱟᱨᱥᱟᱞᱚᱜ ᱜᱮᱭᱟ᱾ ᱚᱞᱪᱤᱠᱤ ᱵᱮᱜᱚᱨ ᱨᱮᱱᱟᱜ ᱱᱤᱛᱚᱜ ᱫᱚ ᱟᱫᱚ ᱯᱟᱹᱨᱥᱤ ᱫᱚ ᱵᱟᱭ ᱞᱟᱦᱟᱜᱼᱟ᱾ ᱱᱤᱛᱚᱜ ᱫᱚ ᱡᱩᱛ ᱟᱠᱟᱱᱟ, ᱠᱮᱵᱚᱞ ᱟᱵᱚ ᱜᱮ ᱵᱟᱵᱚᱱ ᱟᱯᱱᱟᱨ ᱫᱟᱲᱮᱭᱟᱜᱼᱟ᱾ ᱦᱟᱸᱰᱮ ᱠᱷᱚᱱᱟᱜ ᱢᱟᱠᱚ ᱵᱟᱛᱟᱣ ᱟᱠᱟᱫ, ᱱᱚᱜᱼᱚᱭ ᱨᱮᱞᱣᱮ ᱠᱚ ᱥᱴᱮᱥᱚᱱ ᱠᱚᱨᱮ ᱮᱢᱟᱱ ᱠᱚᱨᱮ ᱡᱚᱛᱚ ᱚᱞᱪᱤᱠᱤ ᱛᱮ ᱚᱞᱚᱜᱚᱜ ᱠᱟᱱᱟ᱾ ᱟᱵᱚ ᱥᱠᱩᱞ ᱠᱚᱨᱮ, ᱡᱷᱟᱲᱠᱷᱚᱸᱰ ᱨᱮᱱᱟᱜ ᱟᱹᱰᱤᱜᱟᱱ ᱥᱠᱩᱞ ᱨᱮ ᱚᱞ ᱠᱟᱛᱮ ᱢᱟᱛᱚ ᱢᱤᱫᱴᱟᱝ ᱚᱞᱪᱤᱠᱤ ᱨᱮᱱᱟᱜ ᱞᱟᱦᱟ ᱥᱮ ᱥᱟᱱᱛᱟᱲᱤ ᱯᱟᱹᱨᱥᱤ ᱨᱮᱱᱟᱜ ᱫᱚ ᱵᱟᱝ ᱦᱩᱭᱩᱜ ᱠᱟᱱᱟ, ᱜᱚᱴᱟ ᱜᱮ ᱦᱩᱭᱩᱜ ᱠᱟᱱᱟ᱾ ᱚᱞ ᱟᱠᱟᱱᱟ, ᱚᱞ ᱫᱚ ᱚᱞ ᱨᱮᱜᱮ ᱛᱟᱦᱮᱱ ᱠᱟᱱᱟ᱾ ᱟᱵᱚ ᱛᱤᱱ ᱵᱷᱳᱨ ᱵᱟᱵᱚᱱ ᱵᱮᱵᱷᱟᱨᱟ ᱥᱮ ᱚᱱᱟ ᱤᱢᱯᱞᱤᱢᱮᱱᱴ ᱵᱟᱵᱚᱱ ᱤᱢᱯᱞᱤᱢᱮᱱᱴᱟ, ᱩᱱ ᱵᱷᱳᱨ ᱫᱚ ᱱᱟᱜ ᱢᱤᱫᱴᱟᱝ ᱯᱟᱹᱨᱥᱤ ᱫᱚ ᱵᱟᱭ ᱦᱩᱭᱩᱜᱼᱟ᱾ ᱢᱤᱫᱴᱟᱝ ᱯᱟᱹᱨᱥᱤ ᱫᱚ ᱢᱤᱫᱴᱟᱝ ᱡᱟᱦᱟᱸ ᱪᱤᱠᱤ ᱛᱮᱜᱮ ᱚᱱᱠᱟ ᱨᱚᱰᱚᱡ ᱠᱚᱨᱚᱡ ᱨᱚᱰᱚᱡ ᱦᱟᱨᱟ ᱫᱟᱲᱮᱭᱟᱜᱼᱟ, ᱢᱮᱱᱠᱷᱟᱱ ᱥᱟᱱᱛᱟᱲᱤ ᱯᱟᱹᱨᱥᱤ ᱫᱚ ᱟᱡᱟᱜ ᱡᱟᱦᱟᱸ ᱪᱤᱠᱤ ᱠᱟᱱᱟ, ᱚᱞ ᱪᱤᱠᱤ, ᱚᱱᱟ ᱵᱮᱜᱚᱨ ᱫᱚ ᱢᱩᱥᱠᱤᱞ ᱜᱮᱭᱟ, ᱟᱹᱰᱤ ᱛᱟᱭᱚᱢ ᱨᱮᱜᱮ ᱛᱟᱦᱮᱱᱟ, ᱟᱹᱰᱤ ᱠᱟᱱᱟ᱾ ᱛᱚᱵᱮ ᱱᱚᱜᱼᱚ ᱱᱚᱣᱟ ᱱᱤᱛᱚᱜ ᱡᱩᱣᱟᱹᱱ ᱵᱟᱹᱵᱩ ᱢᱟᱹᱭ ᱛᱮᱠᱚ ᱟᱹᱰᱤᱜᱟᱱ ᱠᱚ ᱪᱷᱩᱴᱟᱹᱣ ᱟᱠᱟᱱ ᱛᱟᱦᱮᱸ, ᱠᱩᱨᱩᱢᱩᱴᱩ ᱠᱟᱛᱮ ᱠᱚ ᱨᱟᱹᱥᱠᱟᱹ ᱫᱚ ᱦᱮᱡ ᱟᱠᱟᱫ ᱠᱚᱣᱟ᱾ ᱦᱮᱸ, ᱟᱵᱚᱣᱟᱜ ᱫᱚ ᱱᱚᱜᱼᱚᱭ 100 ᱵᱚᱪᱷᱚᱨ ᱜᱮ ᱦᱩᱭ ᱟᱠᱟᱱᱟ, 100 ᱥᱮᱨᱢᱟ 2025 ᱨᱮᱵᱚᱱ ᱢᱟᱱᱟᱣ ᱠᱮᱜᱼᱟ ᱚᱞ ᱪᱤᱠᱤ ᱨᱮᱱᱟᱜ᱾ ᱢᱮᱱᱠᱷᱟᱱ ᱮᱴᱟᱜ ᱯᱟᱹᱨᱥᱤ ᱥᱮ ᱮᱴᱟᱜ ᱪᱤᱠᱤ ᱨᱮᱱᱟᱜ ᱩᱱᱠᱩᱣᱟᱜ ᱫᱚ ᱟᱹᱰᱤ ᱥᱮᱨᱢᱟ ᱦᱩᱭ ᱟᱠᱟᱱᱟ᱾ ᱟᱵᱚ 3 ᱠᱷᱚᱱᱟᱜ 26 ᱛᱮᱦᱮᱧ ᱦᱩᱭᱱᱟ, 23-25 ᱵᱚᱪᱷᱚᱨ ᱦᱩᱭᱩᱜ ᱠᱟᱱᱟ᱾ ᱚᱱᱟ ᱦᱤᱥᱟᱹᱵ ᱛᱮᱫᱚ ᱞᱟᱦᱟ ᱟᱠᱟᱱ ᱜᱮᱭᱟ᱾ ᱥᱟᱦᱤᱛᱛᱚ ᱮᱠᱟᱰᱮᱢᱤ ᱠᱚᱨᱮᱱᱟᱜ ᱯᱨᱳᱜᱨᱟᱢ ᱠᱚ, ᱟᱭᱢᱟ ᱯᱨᱳᱜᱨᱟᱢ, ᱥᱤᱞ ᱨᱮ ᱯᱨᱳᱜᱨᱟᱢ ᱦᱩᱭᱩᱜ ᱠᱟᱱᱟ᱾ ᱟᱪᱪᱷᱟ, ᱟᱸᱡᱚᱢ ᱠᱟᱹᱧ ᱱᱚᱣᱟ ᱡᱷᱟᱲᱠᱷᱚᱸᱰ ᱨᱮ ᱮᱠᱟᱰᱮᱢᱤ ᱢᱟ ᱵᱟᱹᱱᱩᱜ ᱟᱹᱱᱤᱡ᱾ ᱮᱠᱟᱰᱮᱢᱤ ᱫᱚ ᱵᱟᱹᱱᱩᱜ ᱟᱱᱟ, ᱱᱚᱰᱮ ᱰᱤᱢᱟᱱᱰ ᱦᱚᱸ ᱮᱢ ᱟᱠᱟᱱᱟ, ᱛᱚᱵᱮ ᱛᱤᱥ ᱦᱩᱭᱩᱜᱼᱟ ᱦᱟᱸᱜ ᱚᱱᱟ ᱰᱤᱢᱟᱱᱰ ᱫᱚ ᱚᱠᱟ ᱯᱟᱦᱴᱟ ᱠᱷᱚᱱ ᱮᱢ ᱟᱠᱟᱱᱟ? ᱰᱤᱢᱟᱱᱰ ᱫᱚ ᱚᱨᱜᱟᱱᱟᱭᱡᱮᱥᱚᱱ ᱯᱟᱦᱴᱟ ᱠᱷᱚᱱᱟᱜ ᱮᱢ ᱟᱠᱟᱱᱟ, ᱚᱨᱜᱟᱱᱟᱭᱡᱮᱥᱚᱱ? ᱮᱥᱮᱠᱟ ᱠᱷᱚᱱᱟᱜ ᱮᱢ ᱟᱠᱟᱱᱟ ᱟᱨ ᱟᱥᱣᱟ ᱠᱷᱚᱱᱟᱜ ᱮᱢ ᱟᱠᱟᱱᱟ᱾ ᱮᱢ ᱟᱠᱟᱱᱟ᱾ ᱮᱢ ᱟᱠᱟᱱᱟ᱾ ᱟᱫᱚ ᱩᱱᱠᱩ ᱦᱚᱸ ᱡᱚᱛᱚ ᱚᱱᱮ ᱠᱟᱨᱟᱢ ᱵᱚᱸᱜᱟ ᱞᱮᱠᱟ᱾ ᱟᱪᱪᱷᱟ ᱜᱚᱢᱠᱮ, ᱢᱤᱫᱴᱟᱝ ᱞᱤᱧ ᱠᱩᱞᱤ ᱜᱚᱫᱮᱫ ᱵᱮᱱᱟ᱾ ᱟᱪᱪᱷᱟ, ᱱᱚᱜᱼᱚᱭ ᱯᱟᱛᱷᱟᱢ ᱡᱟᱦᱟᱸ ᱵᱤᱱ ᱚᱰᱚᱠ ᱟᱠᱟᱫᱼᱟ, ᱱᱚᱣᱟ ᱦᱚᱞᱚᱝ ᱜᱟᱰᱟ ᱧᱩᱛᱩᱢ ᱛᱮ, ᱠᱷᱟᱱ ᱱᱚᱣᱟ ᱦᱚᱞᱚᱝ ᱜᱟᱰᱟ ᱫᱚ ᱪᱮᱫᱟᱜ ᱵᱤᱱ ᱧᱩᱛᱩᱢ ᱠᱮᱜᱼᱟ? ᱪᱮᱫ ᱪᱤᱠᱟᱹ ᱱᱚᱣᱟ ᱦᱚᱞᱚᱝ ᱨᱮᱱᱟᱜ ᱜᱟᱰᱟ ᱥᱮ ᱚᱠᱟ ᱞᱮᱠᱟ ᱱᱚᱣᱟ ᱫᱚ? ᱚᱱᱟ ᱠᱟᱹᱴᱤᱡ ᱫᱤᱥᱚᱢ ᱦᱚᱲ ᱠᱚ ᱠᱟᱹᱴᱤᱡ ᱵᱤᱱ ᱵᱟᱰᱟᱭ ᱦᱚᱪᱚ ᱞᱮᱠᱚ ᱠᱷᱟᱱ ᱟᱹᱰᱤ ᱱᱟᱯᱟᱭ ᱠᱚᱜᱼᱟ, ᱟᱹᱵᱤᱱᱟᱜ ᱩᱭᱦᱟᱹᱨ ᱪᱮᱫ? ᱥᱟᱨᱦᱟᱣ ᱜᱮ, ᱟᱹᱰᱤ ᱱᱟᱯᱟᱭ ᱠᱩᱠᱞᱤ ᱜᱮ᱾ ᱟᱫᱚ ᱦᱚᱞᱚᱝ ᱜᱟᱰᱟ ᱱᱚᱝᱠᱟ ᱫᱚ ᱞᱟᱦᱟ ᱞᱟᱦᱟ ᱟᱹᱰᱤ ᱦᱚᱲ ᱠᱚ ᱠᱩᱞᱤ ᱵᱟᱲᱟ ᱟᱠᱟᱫᱤᱧᱟ, ᱟᱨ ᱱᱮᱛᱟᱨ ᱦᱚᱸ ᱠᱚ ᱠᱩᱞᱤ ᱵᱟᱲᱟᱜᱼᱟ᱾ ᱟᱫᱚ ᱢᱤᱫ ᱫᱷᱟᱣ ᱱᱚᱣᱟ ᱯᱟᱛᱷᱟᱢ ᱨᱮᱜᱮ ᱢᱤᱫ ᱵᱟᱨ ᱫᱷᱟᱣ ᱫᱚ ᱮᱢ ᱟᱠᱟᱱᱟ, ᱦᱚᱞᱚᱝ ᱜᱟᱰᱟ ᱪᱮᱫ ᱠᱟᱱᱟ, ᱪᱮᱫᱟᱜ ᱧᱩᱛᱩᱢ ᱮᱱᱟ᱾ ᱟᱫᱚ ᱦᱚᱞᱚᱝ ᱫᱚ ᱪᱮᱫ ᱠᱟᱱᱟ, ᱚᱱᱟ ᱫᱚ ᱡᱷᱚᱛᱚ ᱜᱮᱵᱚᱱ ᱵᱟᱲᱟᱭᱟ᱾ ᱢᱤᱫᱴᱟᱝ ᱢᱟᱫᱟᱨᱜᱚᱢ ᱥᱟᱠᱟᱢ ᱡᱩᱫᱤ ᱟᱦᱟᱜᱼᱟ, ᱚᱱᱟ ᱫᱚ ᱥᱚᱥᱚ ᱛᱮᱠᱚ ᱤᱭᱟᱹᱭᱟ, ᱟᱨ ᱥᱚᱥᱚ ᱡᱩᱫᱤ ᱟᱦᱟᱜᱼᱟ, ᱜᱩᱨᱤᱡ ᱫᱟᱜ ᱛᱮᱠᱚ ᱛᱤᱨᱯᱤᱭᱟ, ᱜᱩᱨᱤᱡ ᱡᱩᱫᱤ ᱟᱦᱟᱜᱼᱟ, ᱟᱨ ᱚᱱᱟ ᱫᱚ ᱦᱚᱞᱚᱝ ᱫᱟᱜ ᱞᱮᱣᱦᱟ ᱠᱟᱛᱮ ᱠᱚ ᱥᱩᱫᱽᱫᱷᱚᱭᱟ ᱢᱮᱱᱛᱮ ᱚᱱᱟ ᱟᱵᱚᱣᱟᱜ ᱯᱟᱹᱛᱭᱟᱹᱣ ᱦᱮᱱᱟᱜᱼᱟ᱾ ᱛᱚᱵᱮ ᱦᱚᱞᱚᱝ ᱫᱚ ᱟᱵᱚᱣᱟᱜ ᱵᱚᱸᱜᱟ ᱵᱩᱨᱩ, ᱜᱚᱡ ᱨᱮ, ᱜᱩᱨ ᱨᱮ, ᱵᱚᱸᱜᱟ ᱵᱩᱨᱩ ᱮᱢᱟᱱ ᱢᱟᱱᱮ ᱛᱮᱢᱟᱱ ᱪᱷᱩᱛ ᱨᱮ, ᱠᱚᱨᱮ, ᱪᱷᱟᱹᱴᱭᱟᱹᱨ ᱨᱮ, ᱪᱷᱩᱛ ᱨᱮ, ᱥᱟᱱᱟᱢᱟᱜ ᱨᱮᱜᱮ ᱞᱟᱜᱟᱜ ᱠᱟᱱᱟ᱾ ᱥᱟᱱᱟᱢᱟᱜ ᱨᱮ, ᱜᱩᱡᱩᱜ ᱵᱩᱨᱩᱜ ᱥᱚᱢᱚᱭ ᱦᱚᱞᱚᱝ ᱰᱮᱣᱟ ᱮᱢᱟᱱ ᱠᱟᱛᱮ ᱡᱚᱛᱚᱣᱟᱜ ᱨᱮ ᱟᱵᱚᱣᱟᱜ ᱦᱚᱞᱚᱝ ᱞᱟᱜᱟᱜᱼᱟ᱾ ᱟᱫᱚ ᱱᱚᱣᱟ ᱫᱚ ᱩᱭᱦᱟᱹᱨ ᱫᱚ ᱱᱚᱣᱟ ᱜᱮ ᱡᱮ ᱦᱚᱞᱚᱝ ᱫᱚ ᱱᱚᱝᱠᱟᱱ ᱡᱤᱱᱤᱥ ᱠᱟᱱ ᱛᱟᱵᱚᱱᱟ ᱟᱵᱚᱱ ᱥᱟᱱᱛᱟᱲ ᱥᱟᱶᱛᱟ ᱨᱮ, ᱡᱟᱦᱟᱸ ᱨᱮ ᱚᱥᱩᱫᱽᱫᱷᱚ ᱠᱚᱜᱼᱟ, ᱪᱷᱩᱛ ᱠᱚᱜᱼᱟ, ᱮᱢᱟᱱ ᱠᱚᱜᱼᱟ, ᱱᱚᱣᱟ ᱦᱚᱞᱚᱝ ᱛᱮᱜᱮ ᱟᱵᱚ ᱢᱤᱫ ᱫᱤᱱ ᱵᱚᱱ, ᱢᱟᱱᱮ ᱵᱚᱱ ᱱᱤᱨᱚᱲᱚᱜᱼᱟ ᱵᱚᱱ, ᱥᱩᱫᱽᱫᱷᱚᱜᱼᱟ ᱵᱚᱱ᱾ ᱥᱩᱫᱽᱫᱷᱚᱜᱼᱟ ᱵᱚᱱ᱾ ᱦᱮᱸ, ᱟᱫᱚ ᱚᱱᱟ ᱩᱭᱦᱟᱹᱨ ᱠᱟᱛᱮ ᱜᱮ, ᱟᱨ ᱚᱱᱟ ᱜᱮ ᱦᱚᱞᱚᱝ, ᱟᱨ ᱜᱟᱰᱟ ᱢᱟ ᱜᱟᱰᱟ ᱠᱟᱱ ᱜᱮᱭᱟ, ᱦᱚᱞᱚᱝ ᱜᱟᱰᱟ ᱠᱟᱱᱟ᱾ ᱟᱫᱚ ᱱᱚᱜᱼᱚ ᱱᱚᱣᱟ ᱱᱤᱨᱚᱲ ᱨᱮᱱᱟᱜ, ᱱᱟᱯᱟᱭ ᱨᱮᱱᱟᱜ, ᱱᱤᱨᱟᱹᱭ ᱨᱮᱱᱟᱜ, ᱱᱚᱜᱼᱚ ᱱᱚᱣᱟ ᱦᱚᱞᱚᱝ ᱫᱚ ᱥᱚᱵ ᱫᱤᱱ ᱵᱩᱜᱤᱭᱟ ᱠᱟᱛᱷᱟ ᱜᱮ, ᱚᱱᱟ ᱩᱭᱦᱟᱹᱨ ᱠᱟᱛᱮ ᱜᱮ ᱦᱚᱞᱚᱝ ᱫᱚ᱾ ᱟᱹᱰᱤ ᱟᱹᱰᱤ ᱥᱟᱨᱦᱟᱣ᱾